ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱦᱚᱸ, ᱛᱮᱦᱮᱧ ᱟᱹᱞᱤᱧ ᱨᱤᱞᱟᱹᱢᱟᱞᱟ ᱴᱤᱵᱷᱤ ᱯᱟᱥᱴᱟ ᱥᱮᱱ ᱠᱷᱚᱱ ᱞᱤᱧ ᱥᱮᱴᱮᱨ ᱟᱠᱟᱱᱟ ᱱᱚᱰᱮ ᱟᱵᱚ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱨᱮᱱᱟᱜ ᱠᱟᱠᱵᱚᱱ ᱟᱹᱛᱩ ᱛᱮ᱾ ᱛᱚ ᱫᱮᱞᱟ ᱵᱚᱱ ᱛᱮᱦᱮᱧ ᱟᱵᱚ ᱢᱩᱬᱩᱫ ᱟᱥᱮᱠᱟ ᱨᱟᱭᱨᱚᱝᱯᱩᱨ ᱚᱯᱷᱤᱥ ᱠᱷᱚᱱ, ᱦᱮᱰ ᱚᱯᱷᱤᱥ ᱠᱷᱚᱱ ᱟᱵᱚᱨᱤᱱ ᱜᱚᱢᱠᱮ ᱠᱚᱠᱚ ᱥᱮᱴᱮᱨ ᱟᱠᱟᱱᱟ᱾ ᱛᱚᱵᱮ ᱩᱱᱠᱩ ᱜᱚᱢᱠᱮ ᱠᱚ ᱵᱚᱱ ᱠᱩᱞᱤ ᱠᱚᱣᱟ ᱟᱵᱚ ᱦᱤᱡᱩᱜ ᱠᱟᱱ 2025 ᱚᱞᱪᱤᱠᱤ ᱢᱤᱥᱚᱱ ᱤᱫᱤ ᱠᱟᱛᱮ ᱟᱠᱚ ᱱᱚᱣᱟ ᱚᱞᱪᱤᱠᱤ ᱪᱷᱟᱨᱟᱣ ᱯᱟᱥᱱᱟᱣ ᱨᱮ ᱪᱮᱫ ᱞᱮᱠᱟ ᱠᱚ ᱩᱭᱦᱟᱹᱨ ᱟᱠᱟᱫᱼᱟ ᱟᱨ ᱠᱟᱹᱢᱤ ᱦᱚᱨᱟ ᱪᱮᱫ ᱞᱮᱠᱟ ᱠᱚ ᱞᱟᱦᱟ ᱟᱠᱟᱫᱼᱟ᱾ ᱱᱚᱜᱼᱚᱭ ᱱᱤᱭᱟᱹ ᱫᱷᱟᱣ ᱨᱟᱵᱟᱝ ᱠᱷᱮᱯ ᱵᱤᱱᱤᱰ ᱨᱮ ᱛᱤᱱᱟᱹᱜ ᱜᱟᱱ ᱚᱞ ᱤᱛᱩᱱ ᱟᱥᱲᱟ ᱠᱷᱚᱱ ᱵᱟᱝ ᱛᱤᱱᱟᱹᱜ ᱜᱟᱱ ᱥᱮᱱᱴᱚᱨ ᱠᱷᱚᱱ ᱛᱤᱱᱟᱹᱜ ᱜᱟᱱ ᱪᱮᱛᱮᱫᱤᱭᱟᱹ ᱠᱚ ᱵᱤᱱᱤᱰ ᱠᱚ ᱮᱢᱮᱜᱼᱟ᱾ ᱛᱚ ᱩᱱᱠᱤᱱ ᱢᱩᱬᱩᱫ ᱜᱚᱢᱠᱮ ᱛᱤᱠᱤᱱ ᱥᱟᱞᱟᱜ ᱫᱮᱞᱟ ᱵᱚᱱ ᱠᱩᱞᱤ ᱠᱤᱱᱟ ᱪᱮᱫ ᱠᱤᱱ ᱢᱮᱱᱮᱜᱼᱟ᱾ ᱜᱚᱢᱠᱮ, ᱟᱹᱵᱤᱱᱟᱜ ᱩᱯᱨᱩᱢ? ᱤᱧ ᱫᱚ ᱢᱟᱱ ᱥᱩᱱᱫᱚᱨᱢᱳᱦᱚᱱ ᱦᱮᱢᱵᱨᱚᱢ, ᱥᱟᱶᱛᱟ ᱢᱟᱰᱟ ᱥᱩᱛᱨᱮᱛ, ᱢᱩᱬᱩᱫ ᱟᱥᱮᱠᱟ, ᱨᱟᱭᱨᱚᱝᱯᱩᱨ᱾ ᱱᱚᱣᱟ 2025 ᱞᱟᱹᱜᱤᱫ ᱟᱥᱮᱠᱟ ᱯᱟᱦᱴᱟ ᱠᱷᱚᱱ ᱪᱮᱫ ᱞᱮᱠᱟ ᱥᱟᱯᱲᱟᱣ ᱫᱚᱦᱚ ᱟᱠᱟᱱᱟ? ᱟᱹᱰᱤ ᱠᱩᱨᱩᱢᱩᱴᱩ ᱥᱟᱯᱲᱟᱣ ᱫᱚᱦᱚ ᱪᱟᱹᱞᱩ ᱟᱠᱟᱱᱟ᱾ ᱫᱚᱦᱚ ᱢᱟ ᱫᱚᱦᱚ ᱟᱠᱟᱱ ᱜᱮᱭᱟ, ᱱᱤᱛᱚᱜ ᱠᱷᱚᱱ ᱜᱮ ᱪᱟᱹᱞᱩ ᱟᱠᱟᱱᱟ ᱛᱩᱱ ᱠᱷᱚᱱ᱾ ᱟᱨ ᱡᱟᱭᱜᱟ ᱨᱮ ᱡᱟᱭᱜᱟ ᱨᱮ ᱢᱟᱹᱡᱷᱤ ᱯᱟᱨᱜᱟᱱᱟ ᱪᱮᱛᱟᱱ ᱛᱮᱦᱚᱸ ᱟᱨ ᱵᱨᱟᱧᱪ ᱟᱥᱮᱠᱟ ᱦᱚᱛᱮ ᱛᱮᱦᱚᱸ ᱟᱨ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱟᱠᱟᱫ, ᱚᱱᱟ ᱛᱷᱨᱚ ᱠᱚᱛᱮ ᱦᱚᱸ ᱥᱟᱱᱟᱢ ᱠᱚ ᱟᱱᱛᱮ ᱫᱩ ᱫᱮᱞᱟ ᱠᱟᱛᱮ ᱜᱮ ᱪᱷᱩᱴᱟᱹᱣ ᱦᱩᱭ ᱟᱠᱟᱱᱟ᱾ ᱦᱤᱡᱩᱜ ᱠᱟᱱᱟ ᱜᱩᱨᱩ ᱜᱚᱢᱠᱮᱭᱟᱜ ᱡᱟᱱᱟᱢ 100 ᱥᱮᱨᱢᱟ ᱫᱷᱟᱹᱵᱤᱡ ᱛᱮ, ᱡᱮᱢᱚᱱ ᱚᱞᱪᱤᱠᱤ 100 ᱥᱮᱨᱢᱟ ᱯᱩᱨᱟᱹᱜ ᱫᱷᱟᱹᱵᱤᱡ ᱛᱮ, ᱛᱟᱠᱤ ᱚᱲᱟᱜ ᱚᱲᱟᱜ ᱚᱞᱪᱤᱠᱤ ᱨᱮᱱᱟᱜ ᱵᱟᱹᱛᱤ ᱵᱚᱱ ᱡᱩᱞ ᱦᱚᱪᱚᱭᱟ᱾ ᱚᱱᱟ ᱜᱮ ᱱᱟᱦᱟᱜ ᱩᱭᱦᱟᱹᱨ ᱟᱨ ᱠᱩᱠᱢᱩ ᱫᱚ ᱢᱩᱬᱩᱫ ᱟᱥᱮᱠᱟ ᱦᱟᱜ ᱫᱚ᱾ ᱟᱨ ᱚᱱᱟ ᱞᱟᱹᱜᱤᱫ ᱱᱚᱜᱼᱚᱭ ᱥᱤᱧ ᱧᱤᱫᱟᱹᱭ ᱢᱤᱫᱴᱟᱝ ᱟᱠᱟᱜᱼᱟ᱾ ᱚᱱᱟ ᱠᱷᱟᱹᱛᱤᱨ ᱛᱩᱱ ᱠᱷᱚᱱᱮ ᱪᱷᱩᱴᱟᱹᱣ ᱟᱠᱟᱱᱟ, ᱡᱟᱭᱜᱟ ᱨᱮ ᱡᱟᱭᱜᱟ ᱨᱮ ᱥᱮᱴᱮᱨᱚᱜ ᱠᱟᱱᱟᱭ ᱢᱩᱬᱩᱫ ᱟᱹᱢᱟᱹᱞᱤ᱾ ᱚᱱᱟ ᱪᱤᱠᱟᱹ ᱱᱤᱛᱚᱜᱟᱜ ᱠᱩᱨᱩᱢᱩᱴᱩ ᱫᱚ ᱱᱟᱦᱟᱜ ᱛᱚᱸᱜᱮ ᱟᱠᱟᱱ ᱜᱮᱭᱟ᱾ ᱱᱤᱭᱟᱹ ᱫᱚ ᱨᱟᱵᱟᱝ ᱠᱷᱮᱯ ᱵᱤᱱᱤᱰ ᱠᱷᱮᱯ ᱨᱮᱫᱚ ᱛᱤᱱᱟᱹᱜ ᱜᱟᱱ ᱡᱟᱭᱜᱟ ᱨᱮ ᱱᱚᱝᱠᱟ ᱥᱟᱯᱲᱟᱣ ᱟᱠᱟᱱᱟ ᱵᱤᱱᱤᱰ ᱮᱢ ᱞᱟᱹᱜᱤᱫ? ᱦᱚᱸ, ᱱᱤᱛᱚᱜ ᱨᱟᱵᱟᱝ ᱠᱷᱮᱯ ᱵᱤᱱᱤᱰ ᱨᱮᱫᱚ 15-16 ᱜᱟᱱ ᱦᱩᱭ ᱜᱚᱫᱚᱜᱼᱟ᱾ ᱡᱚᱛᱚ ᱨᱮ ᱜᱤᱫᱽᱨᱟᱹ ᱱᱟᱦᱟᱜ 45,000 ᱜᱟᱱ ᱠᱚ ᱮᱢᱮᱜᱼᱟ᱾ ᱟᱨ ᱡᱟᱦᱳ ᱟᱨᱦᱚᱸ ᱛᱤᱱᱟᱹᱜ ᱜᱟᱱ ᱮᱴᱠᱮᱴᱚᱬᱮ ᱠᱚ ᱤᱫᱤ ᱠᱟᱛᱮ ᱛᱤᱱᱟᱹᱜ ᱜᱟᱱ ᱜᱤᱫᱽᱨᱟᱹ ᱵᱟᱠᱚ ᱮᱢ ᱫᱟᱲᱮ ᱟᱠᱟᱣᱟᱫᱼᱟ, ᱚᱱᱟ ᱠᱚᱦᱚᱸ ᱟᱫᱚ ᱩᱱᱠᱩ ᱫᱚ ᱱᱟᱦᱟᱜ ᱥᱤᱛᱩᱝ ᱠᱷᱮᱯ ᱵᱤᱱᱤᱰ ᱨᱮᱠᱚ ᱚᱞᱟ᱾ ᱟᱫᱚ ᱨᱟᱹᱥᱠᱟᱹ ᱵᱩᱡᱷᱟᱹᱜ ᱠᱟᱱᱟ ᱱᱚᱣᱟ ᱜᱮ, ᱡᱟᱦᱳ ᱡᱚᱛᱚ ᱦᱚᱲ ᱠᱚ ᱩᱫᱽᱜᱟᱹᱣ ᱟᱠᱟᱱᱟ ᱚᱞᱪᱤᱠᱤ ᱛᱮ ᱚᱞᱚᱜ ᱨᱮᱭᱟᱜ᱾ ᱟᱨ ᱟᱹᱰᱤ ᱦᱚᱲᱟᱜ ᱜᱩᱨᱩ ᱜᱚᱢᱠᱮ ᱪᱮᱛᱟᱱ ᱨᱮ ᱫᱩᱞᱟᱹᱲ ᱥᱟᱨᱥᱟᱣ ᱟᱠᱟᱱᱟ, ᱟᱵᱚᱨᱮᱱ ᱥᱟᱨᱱᱟ ᱫᱷᱚᱨᱚᱢ ᱪᱮᱛᱟᱱ ᱨᱮ, ᱵᱟᱠᱷᱟᱱ ᱢᱟᱹᱡᱷᱤ ᱱᱟᱭᱠᱮ ᱵᱮᱵᱚᱥᱛᱷᱟ ᱪᱮᱛᱟᱱ ᱨᱮ, ᱟᱵᱚᱣᱟᱜ ᱥᱟᱶᱛᱟ ᱪᱮᱛᱟᱱ ᱨᱮ᱾ ᱟᱨ ᱜᱩᱨᱩ ᱜᱚᱢᱠᱮᱭᱟᱜ ᱟᱹᱭᱩᱨ ᱰᱟᱦᱟᱨ ᱛᱮ ᱟᱹᱰᱤ ᱦᱚᱲ ᱡᱟᱦᱟᱸ ᱠᱚ ᱩᱫᱽᱜᱟᱹᱣ ᱠᱚ ᱧᱟᱢ ᱟᱠᱟᱫ ᱟᱨ ᱠᱚ ᱩᱥᱠᱟᱹᱣ ᱟᱠᱟᱱᱟ, ᱛᱟᱠᱤ ᱚᱱᱟ ᱦᱚᱨ ᱛᱮ ᱛᱟᱲᱟᱢ ᱞᱟᱹᱜᱤᱫ, ᱚᱱᱟ ᱞᱟᱹᱜᱤᱫ ᱛᱮ ᱟᱹᱰᱤ ᱨᱟᱹᱥᱠᱟᱹ ᱟᱨ ᱟᱹᱰᱤ ᱠᱩᱥᱤ ᱵᱩᱡᱷᱟᱹᱜ ᱠᱟᱱᱟ᱾ ᱟᱥᱮᱠᱟ ᱯᱟᱦᱴᱟ ᱠᱷᱚᱱ ᱥᱟᱨᱱᱟ ᱫᱷᱚᱨᱚᱢ ᱞᱟᱹᱜᱤᱫ ᱚᱱᱠᱟ ᱪᱮᱫ ᱠᱚ ᱥᱟᱯᱲᱟᱣ ᱦᱮᱱᱟᱜᱼᱟ ᱠᱤ? ᱟᱥᱮᱠᱟ ᱯᱟᱦᱴᱟ ᱠᱷᱚᱱ ᱥᱟᱨᱱᱟ ᱫᱷᱚᱨᱚᱢ ᱞᱟᱹᱜᱤᱫ ᱫᱚ ᱧᱮᱞ ᱵᱤᱱ, ᱫᱷᱚᱨᱚᱢ ᱫᱚᱠᱚ ᱵᱟᱧᱪᱟᱣ ᱫᱚᱦᱚᱭᱮᱫᱼᱟ ᱟᱵᱚᱨᱮᱱ ᱢᱟᱹᱡᱷᱤ ᱱᱟᱭᱠᱮ ᱠᱚᱜᱮ᱾ ᱩᱱᱠᱩᱣᱟᱱ ᱛᱮᱜᱮ ᱫᱷᱚᱨᱚᱢ ᱟᱨ ᱥᱟᱶᱛᱟ ᱫᱚ ᱵᱟᱧᱪᱟᱣ ᱛᱟᱦᱮᱱ ᱠᱟᱱᱟ᱾ ᱛᱚ ᱩᱱᱠᱩᱣᱟᱜ ᱠᱟᱹᱢᱤ ᱦᱚᱨᱟ ᱪᱮᱫ ᱞᱮᱠᱟᱨᱮ ᱥᱩᱜᱩᱲᱚᱜᱼᱟ, ᱪᱮᱫ ᱞᱮᱠᱟᱨᱮ ᱟᱞᱜᱟᱜᱼᱟ, ᱟᱨ ᱪᱮᱫ ᱞᱮᱠᱟᱨᱮ ᱛᱟᱹᱦᱩ ᱠᱮ ᱛᱟᱹᱦᱩ ᱛᱚᱸᱜᱮ ᱛᱟᱦᱮᱱᱟ, ᱚᱱᱟ ᱠᱷᱟᱹᱛᱤᱨ ᱟᱥᱮᱠᱟᱭ ᱠᱩᱨᱩᱢᱩᱴᱩ ᱟᱠᱟᱫᱼᱟ᱾ ᱪᱮᱠᱟᱛᱮ ᱟᱥᱮᱠᱟ ᱫᱚ, ᱢᱟᱱᱮ ᱟᱥᱮᱠᱟᱣᱟᱜ ᱫᱚ ᱵᱟᱝ ᱠᱟᱱᱟ ᱫᱷᱚᱨᱚᱢ ᱫᱚ, ᱥᱟᱱᱟᱢ ᱢᱟᱹᱡᱷᱤ ᱱᱟᱭᱠᱮ ᱯᱟᱨᱜᱟᱱᱟ ᱠᱚᱣᱟᱜ ᱠᱟᱱᱟ᱾ ᱩᱱᱠᱩ ᱜᱮ ᱟᱵᱚᱨᱮᱱ ᱢᱩᱛᱩᱞ ᱠᱷᱩᱱᱴᱤ, ᱩᱱᱠᱩ ᱜᱮ ᱥᱟᱱᱟᱢ ᱠᱚ᱾ ᱩᱱᱠᱩ ᱡᱩᱫᱤ ᱵᱚᱱ ᱜᱚᱲᱚ ᱟᱠᱚᱣᱟ, ᱩᱱᱠᱩ ᱡᱩᱫᱤ ᱵᱚᱱ ᱠᱷᱟᱹᱛᱤᱨ ᱟᱠᱚᱣᱟ, ᱟᱨ ᱩᱱᱠᱩᱣᱟᱜ ᱢᱟᱹᱱ ᱢᱚᱦᱚᱛ ᱢᱚᱨᱡᱟᱫᱟ ᱡᱩᱫᱤ ᱵᱚᱱ ᱫᱚᱦᱚᱭᱟ, ᱮᱱᱠᱷᱟᱱ ᱫᱚ ᱟᱵᱚᱣᱟᱜ ᱥᱟᱶᱛᱟ, ᱟᱵᱚᱣᱟᱜ ᱫᱷᱚᱨᱚᱢ ᱫᱚ ᱞᱟᱦᱟᱜ ᱜᱮᱭᱟ᱾ ᱟᱨ ᱡᱩᱫᱤ ᱵᱚᱱ ᱢᱮᱱᱟ ᱱᱩᱠᱩ ᱢᱟᱹᱡᱷᱤ ᱫᱚᱠᱚ ᱞᱮᱞᱦᱟ ᱜᱮᱭᱟ, ᱱᱩᱠᱩ ᱢᱟᱹᱡᱷᱤ ᱫᱚᱠᱚ ᱥᱮᱛᱟ ᱠᱟᱱᱟ, ᱱᱩᱠᱩ ᱢᱟᱹᱡᱷᱤ ᱫᱚᱠᱚ ᱢᱩᱨᱠᱷᱚ ᱜᱮᱭᱟ, ᱱᱩᱠᱩ ᱢᱟᱹᱡᱷᱤ ᱫᱚᱠᱚ ᱵᱚᱠᱟ ᱜᱮᱭᱟ, ᱮᱱᱠᱷᱟᱱ ᱫᱚ ᱟᱵᱚᱣᱟᱜ ᱥᱟᱶᱛᱟ ᱪᱮ ᱫᱷᱚᱨᱚᱢ ᱫᱚ ᱛᱤᱥ ᱦᱚᱸ ᱵᱟᱭ ᱞᱟᱦᱟ ᱫᱟᱲᱮᱭᱟᱜᱼᱟ᱾ ᱩᱱᱠᱩ ᱠᱚ ᱢᱟᱹᱡᱷᱤ ᱠᱟᱱᱟ, ᱡᱟᱦᱟᱸᱭ ᱢᱟᱹᱡᱷᱤ ᱠᱚ ᱛᱮᱦᱮᱧ ᱫᱷᱟᱹᱵᱤᱡ ᱛᱮ ᱥᱟᱶᱛᱟ ᱠᱚ ᱵᱟᱧᱪᱟᱣ ᱫᱚᱦᱚ ᱟᱠᱟᱫᱼᱟ, ᱩᱱᱠᱩ ᱠᱚ ᱱᱟᱭᱠᱮ ᱠᱟᱱᱟ, ᱡᱟᱦᱟᱸᱭ ᱱᱟᱭᱠᱮ ᱠᱚ ᱛᱮᱦᱮᱧ ᱫᱷᱟᱹᱵᱤᱡ ᱟᱵᱚᱣᱟᱜ ᱥᱟᱨᱱᱟ ᱫᱷᱚᱨᱚᱢ ᱠᱚ ᱵᱟᱧᱪᱟᱣ ᱫᱚᱦᱚ ᱟᱠᱟᱫᱼᱟ, ᱵᱚᱸᱜᱟ ᱵᱩᱨᱩ ᱥᱮᱵᱟ ᱥᱮᱨᱣᱟ ᱠᱚ ᱵᱟᱧᱪᱟᱣ ᱫᱚᱦᱚ ᱟᱠᱟᱫᱼᱟ, ᱟᱨ ᱟᱵᱚᱣᱟᱜ ᱥᱟᱶᱛᱟ ᱨᱮᱱᱟᱜ ᱱᱮᱭ ᱱᱮᱢᱟᱪᱟᱨ, ᱜᱚᱡ ᱜᱩᱨ, ᱵᱷᱟᱸᱰᱟᱱ, ᱵᱟᱯᱞᱟ, ᱛᱟᱨᱯᱚᱨᱮ ᱟᱹᱵᱤᱱᱟᱜ ᱱᱚᱣᱟ ᱯᱟᱨᱟᱵᱽ ᱯᱩᱱᱟᱹᱭ, ᱵᱟᱠᱷᱮᱬ ᱠᱚ ᱮᱢᱟᱱ ᱠᱚ ᱵᱤᱱᱛᱤ ᱠᱚ ᱡᱟᱦᱟᱸ ᱛᱤᱱᱟᱹᱜ ᱠᱚ ᱵᱟᱧᱪᱟᱣ ᱫᱚᱦᱚ ᱠᱟᱜᱼᱟ, ᱩᱱᱠᱩ ᱜᱮ ᱟᱵᱚᱨᱮᱱ ᱥᱟᱶᱛᱟ ᱨᱮᱱ ᱡᱚᱛᱚ ᱠᱷᱚᱱ ᱢᱟᱨᱟᱝ ᱠᱚ ᱟᱨ ᱩᱱᱠᱩ ᱢᱩᱛᱩᱞ ᱠᱷᱩᱱᱴᱤ ᱠᱟᱱᱟ, ᱩᱱᱠᱩ ᱯᱟᱨᱜᱟᱱᱟ, ᱩᱱᱠᱩ ᱢᱟᱹᱡᱷᱤ ᱟᱨ ᱩᱱᱠᱩ ᱢᱟᱹᱡᱷᱤ ᱱᱟᱭᱠᱮ ᱵᱟᱵᱟ᱾ ᱚᱱᱟ ᱪᱤᱠᱟ ᱟᱥᱮᱠᱟ ᱫᱚ ᱠᱩᱨᱩᱢᱩᱴᱩ ᱟᱠᱟᱫᱼᱟᱭ, ᱟᱥᱮᱠᱟ ᱫᱚ ᱱᱚᱣᱟ ᱜᱮ ᱢᱮᱱᱮᱫᱼᱟᱭ, ᱩᱱᱠᱩ ᱢᱟᱹᱡᱷᱤ, ᱩᱱᱠᱩ ᱯᱟᱨᱜᱟᱱᱟ, ᱩᱱᱠᱩ ᱱᱟᱭᱠᱮ, ᱩᱱᱠᱩᱣᱟᱜ ᱢᱟᱹᱱ ᱫᱚᱦᱚ ᱠᱟᱛᱮ, ᱩᱱᱠᱩ ᱩᱫᱽᱜᱟᱹᱣ ᱮᱢ ᱠᱟᱛᱮ, ᱩᱱᱠᱩ ᱥᱟᱨᱦᱟᱣ ᱮᱢ ᱠᱟᱛᱮ, ᱩᱱᱠᱩ ᱛᱩᱞᱩᱡ ᱥᱟᱶᱨᱮ ᱛᱟᱦᱮᱸ ᱠᱟᱛᱮ ᱟᱨ ᱠᱟᱹᱢᱤ ᱠᱟᱛᱮ, ᱠᱟᱹᱢᱤ ᱪᱮᱫ ᱞᱮᱠᱟᱨᱮ ᱟᱛᱨᱮᱜᱼᱟ, ᱩᱱᱠᱩᱣᱟᱱᱛᱮ ᱟᱛᱨᱮ ᱦᱩᱭᱩᱜᱼᱟ, ᱛᱟᱠᱤ ᱥᱟᱨᱱᱟ ᱫᱷᱚᱨᱚᱢ ᱡᱤᱭᱟᱹᱲ ᱟᱨ ᱪᱮᱸᱜᱷᱟ ᱨᱮ ᱛᱟᱦᱮᱱ ᱢᱟ ᱟᱨ ᱱᱚᱣᱟ ᱟᱵᱚᱣᱟᱜ ᱥᱟᱶᱛᱟ ᱫᱚᱲᱦᱚ ᱟᱨ ᱠᱮᱴᱮᱡ ᱛᱟᱦᱮᱱ ᱢᱟ ᱢᱮᱱᱛᱮ᱾ ᱟᱹᱰᱤ ᱟᱹᱰᱤ ᱥᱟᱨᱦᱟᱣ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ, ᱥᱟᱱᱟᱢ ᱠᱚᱜᱮ ᱢᱩᱪᱟᱹᱫ ᱡᱚᱦᱟᱨ᱾